ᱡᱚᱦᱟᱨ ᱜᱮ᱾ ᱛᱮᱦᱮᱧᱟᱜ ᱠᱞᱟᱥ ᱨᱮ ᱟᱯᱮ ᱡᱚᱛᱚ ᱠᱚᱣᱟᱜ ᱥᱟᱹᱜᱩᱱ ᱫᱟᱨᱟᱢ᱾ ᱫᱮᱞᱟ ᱛᱚᱵᱮ ᱛᱮᱦᱮᱧ ᱵᱚᱱ ᱧᱮᱞᱟ ᱡᱟᱯᱟᱜ ᱪᱤᱠᱤ᱾ ᱡᱟᱯᱟᱜ ᱪᱤᱠᱤ ᱫᱚ ᱛᱤᱱ ᱜᱚᱴᱟᱝ ᱢᱮᱱᱟᱜᱼᱟ ᱟᱨ ᱚᱠᱟ ᱠᱚ ᱠᱟᱱᱟ? ᱫᱮᱞᱟ ᱛᱚᱵᱮ ᱥᱠᱨᱤᱱ ᱨᱮᱵᱚᱱ ᱧᱮᱞ ᱞᱮᱜᱮ᱾ ᱱᱚᱜᱼᱚᱭ ᱡᱮ ᱪᱮᱛᱟᱱ ᱨᱮ ᱴᱩᱰᱟᱹᱜ ᱵᱚᱱ ᱧᱮᱞ ᱧᱟᱢ ᱮᱫᱟ, ᱱᱚᱜᱼᱚᱭ ᱪᱮᱛᱟᱱ ᱨᱮ ᱴᱩᱰᱟᱹᱜ, ᱱᱚᱣᱟ ᱫᱚᱵᱚᱱ ᱢᱮᱛᱟᱜᱼᱟ ᱢᱩ ᱴᱩᱰᱟᱹᱜ᱾ ᱟᱨ ᱞᱟᱛᱟᱨ ᱨᱮ ᱡᱟᱦᱟᱸ ᱴᱩᱰᱟᱹᱜ ᱛᱟᱦᱮᱱᱟ, ᱱᱚᱣᱟ ᱫᱚᱵᱚᱱ ᱢᱮᱛᱟᱜᱼᱟ ᱜᱟᱹᱦᱞᱟᱹ ᱴᱩᱰᱟᱹᱜ᱾ ᱟᱨ ᱵᱟᱨᱭᱟ ᱴᱩᱰᱟᱹᱜ ᱡᱟᱦᱟᱸ ᱵᱚᱱ ᱧᱮᱞ ᱧᱟᱢᱟ ᱪᱮᱛᱟᱱ ᱞᱟᱛᱟᱨ, ᱱᱚᱣᱟ ᱫᱚᱵᱚᱱ ᱢᱮᱛᱟᱜᱼᱟ ᱢᱩ ᱜᱟᱹᱦᱞᱟᱹ ᱴᱩᱰᱟᱹᱜ, ᱢᱟᱱᱮ ᱢᱩᱜᱟᱹ ᱴᱩᱰᱟᱹᱜ ᱦᱚᱸᱠᱚ ᱢᱮᱛᱟᱜᱼᱟ᱾ ᱱᱚᱣᱟ ᱡᱟᱦᱟᱸ ᱵᱚᱱ ᱧᱮᱞ ᱧᱟᱢ ᱮᱫᱟ, ᱱᱚᱣᱟ ᱫᱚ ᱦᱩᱭᱱᱟ ᱨᱮᱞᱟ, ᱱᱚᱣᱟ ᱫᱚ ᱯᱷᱟᱨᱠᱟ, ᱱᱚᱣᱟ ᱫᱚ ᱚᱦᱚᱨ᱾ ᱴᱷᱤᱠ, ᱢᱩ ᱴᱩᱰᱟᱹᱜ, ᱜᱟᱹᱦᱞᱟᱹ ᱴᱩᱰᱟᱹᱜ, ᱢᱩᱜᱟᱹ ᱴᱩᱰᱟᱹᱜ, ᱨᱮᱞᱟ, ᱯᱷᱟᱨᱠᱟ ᱟᱨ ᱚᱦᱚᱨ, ᱛᱩᱨᱩᱭ ᱜᱚᱴᱟᱝ ᱢᱮᱱᱟᱜᱼᱟ᱾ ᱛᱚ ᱵᱚᱱ ᱧᱮᱞᱟ ᱡᱮ ᱢᱩ ᱴᱩᱰᱟᱹᱜ ᱨᱮᱱᱟᱜ ᱪᱮᱫ ᱞᱮᱠᱟ ᱵᱮᱵᱚᱦᱟᱨᱚᱜᱼᱟ ᱥᱮ ᱪᱮᱫ ᱞᱮᱠᱟ ᱤᱭᱩᱡᱚᱜᱼᱟ᱾ ᱫᱮᱞᱟ ᱛᱷᱚᱲᱟ ᱜᱟᱱ ᱵᱚᱱ ᱧᱮᱞ ᱞᱮᱜᱮ᱾ ᱡᱟᱦᱟᱸ ᱵᱚᱱ ᱢᱮᱛᱟᱜ ᱠᱟᱱᱟ ᱢᱩ ᱴᱩᱰᱟᱹᱜ, ᱱᱚᱣᱟ ᱫᱚ ᱢᱩ ᱛᱮ ᱛᱷᱚᱲᱟ ᱠᱟᱹᱴᱤᱡ ᱢᱟᱪᱷᱟ ᱦᱚᱭ ᱩᱰᱩᱠᱚᱜᱼᱟ ᱟᱨ ᱥᱚᱵᱫᱚ ᱠᱚ ᱵᱮᱱᱟᱜᱼᱟ ᱥᱮ ᱟᱹᱲᱟᱹ ᱠᱚ ᱵᱮᱱᱟᱜᱼᱟ᱾ ᱫᱮᱞᱟ ᱛᱚᱵᱮ ᱚᱱᱟ ᱨᱮᱱᱟᱜ ᱠᱤᱪᱷᱩ ᱫᱟᱹᱭᱠᱟᱹ ᱵᱚᱱ ᱧᱮᱞ ᱞᱮᱜᱮ᱾ ᱡᱮᱢᱚᱱ ᱵᱚᱱ ᱢᱮᱱᱟ ᱦᱮᱸᱫᱮ ᱥᱮ ᱱᱚᱸᱰᱮ ᱥᱮ ᱚᱸᱰᱮ ᱵᱚᱱ ᱢᱮᱱᱟ, ᱛᱚ ᱩᱱ ᱥᱚᱢᱚᱭ ᱦᱟᱸᱜ ᱵᱚᱱ ᱞᱟᱜᱟᱣᱟ᱾ ᱱᱚᱛᱮ ᱨᱮᱧ ᱚᱞ ᱮᱫᱟ, ᱡᱮᱢᱚᱱ ᱵᱚᱱ ᱚᱞᱟ ᱦᱮᱸᱫᱮ, ᱛᱚ ᱱᱚᱝᱠᱟ ᱵᱚᱱ ᱚᱞᱟ᱾ ᱟᱫᱚ ᱩᱱ ᱥᱚᱢᱚᱭ ᱱᱚᱜᱼᱚᱭ ᱪᱮᱛᱟᱱ ᱨᱮ ᱡᱟᱦᱟᱸ ᱵᱤᱱᱫᱩ ᱠᱟᱱᱟ, ᱱᱚᱣᱟ ᱫᱚ ᱦᱩᱭᱱᱟ ᱢᱩ ᱴᱩᱰᱟᱹᱜ᱾ ᱴᱷᱤᱠ, ᱪᱚᱞᱚ ᱞᱟᱦᱟ ᱥᱮᱱᱟᱜ ᱵᱚᱱ ᱧᱮᱞᱟ᱾ ᱱᱤᱛᱚᱝ ᱫᱚᱵᱚᱱ ᱧᱮᱞᱟ ᱜᱟᱹᱦᱞᱟᱹ ᱴᱩᱰᱟᱹᱜ᱾ ᱜᱟᱹᱦᱞᱟᱹ ᱴᱩᱰᱟᱹᱜ ᱪᱮᱫ ᱞᱮᱠᱟ ᱵᱮᱵᱚᱦᱟᱨᱚᱜᱼᱟ? ᱜᱟᱹᱦᱞᱟᱹ ᱴᱩᱰᱟᱹᱜ ᱫᱚ ᱱᱚᱝᱠᱟ ᱵᱮᱵᱚᱦᱟᱨᱚᱜᱼᱟ, ᱡᱮᱢᱚᱱ ᱵᱚᱱ ᱚᱞᱟ ᱜᱟᱹᱭ, ᱛᱚ ᱚᱜ, ᱟ, ᱜᱟᱹᱦᱞᱟᱹ ᱴᱩᱰᱟᱹᱜ ᱟᱨ ᱩᱭ, ᱱᱚᱣᱟ ᱫᱚ ᱦᱩᱭᱱᱟ ᱜᱟᱹᱭ᱾ ᱴᱷᱤᱠ, ᱟᱫᱚ ᱚᱱᱟ ᱜᱟᱹ ᱨᱮᱱᱟᱜ ᱟᱹ ᱟᱲᱟᱝ ᱦᱚᱪᱚ ᱞᱟᱹᱜᱤᱫ ᱜᱮ ᱜᱟᱹᱦᱞᱟᱹ ᱨᱮᱱᱟᱜ ᱴᱩᱰᱟᱹᱜ ᱫᱚ ᱱᱚᱜᱼᱚ ᱱᱚᱝᱠᱟᱱ ᱡᱟᱭᱜᱟ ᱨᱮᱵᱚᱱ ᱞᱟᱜᱟᱣᱟ, ᱞᱟᱛᱟᱨ ᱨᱮ᱾ ᱴᱷᱤᱠ, ᱪᱚᱞᱚ ᱞᱟᱦᱟ ᱥᱮᱫ ᱵᱚᱱ ᱧᱮᱞᱟ᱾ ᱱᱤᱛᱚᱝ ᱵᱚᱱ ᱧᱮᱞᱟ ᱢᱩ ᱜᱟᱹᱦᱞᱟᱹ ᱴᱩᱰᱟᱹᱜ, ᱢᱟᱱᱮ ᱱᱚᱣᱟ ᱠᱤᱱ ᱫᱚ ᱚᱠᱟ ᱥᱚᱢᱚᱭ, ᱚᱠᱟ ᱟᱹᱲᱟᱹ ᱵᱮᱱᱟᱣ ᱥᱚᱢᱚᱭ ᱞᱟᱜᱟᱜᱼᱟ ᱥᱮᱵᱚᱱ ᱵᱮᱵᱚᱦᱟᱨᱟ᱾ ᱛᱚ ᱱᱚᱣᱟ ᱡᱟᱦᱟᱸ ᱠᱚ ᱢᱮᱛᱟᱜ ᱠᱟᱱᱟ ᱢᱩᱜᱟᱹ ᱴᱩᱰᱟᱹᱜ, ᱱᱚᱣᱟ ᱫᱮᱞᱟ ᱵᱚᱱ ᱧᱮᱞᱟ ᱛᱷᱚᱲᱟ᱾ ᱡᱚᱠᱷᱚᱱ ᱵᱚᱱ ᱚᱞᱟ ᱦᱟᱺᱰᱤ ᱥᱮ ᱥᱟᱺᱰᱤ ᱥᱮ ᱨᱟᱺᱰᱤ ᱡᱚᱠᱷᱚᱱ ᱵᱚᱱ ᱚᱞᱟ, ᱚᱱᱮ ᱩᱱ ᱡᱚᱠᱷᱚᱡ ᱜᱮ ᱱᱚᱜᱼᱚ ᱱᱟ ᱢᱩᱜᱟᱹ ᱴᱩᱰᱟᱹᱜ ᱫᱚ ᱞᱟᱜᱟᱜᱼᱟ᱾ ᱫᱮᱞᱟ ᱛᱚᱵᱮ ᱵᱚᱱ ᱧᱮᱞ ᱞᱮᱜᱮ᱾ ᱡᱮᱢᱚᱱ ᱚᱞᱟ ᱦᱟᱺᱰᱤ, ᱡᱚᱠᱷᱚᱱ ᱞᱟᱜᱟᱣᱮᱱᱟ ᱤᱦ, ᱟ, ᱢᱩ ᱜᱟᱹᱞᱟᱹ ᱴᱩᱰᱟᱹᱜ, ᱮᱰ ᱤ, ᱱᱚᱣᱟ ᱫᱚ ᱦᱩᱭᱱᱟ ᱦᱟᱺᱰᱤ᱾ ᱟᱫᱚ ᱱᱚᱜᱼᱚ ᱱᱚᱝᱠᱟᱱ ᱥᱚᱢᱚᱭ ᱫᱚ ᱦᱟᱺᱰᱤ, ᱨᱟᱺᱰᱤ, ᱥᱟᱺᱰᱤ, ᱵᱟᱺᱰᱤ, ᱫᱟᱜ ᱢᱟᱹᱰᱤ ᱡᱚᱠᱷᱚᱱ ᱵᱚᱱ ᱢᱮᱱᱟ, ᱚᱱᱮ ᱩᱱ ᱥᱚᱢᱚᱭ ᱱᱚᱣᱟ ᱫᱚ ᱞᱟᱜᱟᱜᱼᱟ ᱢᱩ ᱜᱟᱹᱞᱟᱹ ᱴᱩᱰᱟᱹᱜ᱾ ᱴᱷᱤᱠ? ᱵᱩᱡᱽ ᱠᱮᱫᱟ ᱯᱮ? ᱦᱮᱸ᱾ ᱴᱷᱤᱠ᱾ ᱱᱤᱛᱚᱜ ᱫᱚᱵᱚᱱ ᱧᱮᱞᱟ ᱨᱮᱞᱟ, ᱡᱮ ᱨᱮᱞᱟ ᱨᱮᱱᱟᱜ ᱪᱮᱫ ᱞᱮᱠᱟ ᱠᱟᱹᱢᱤ ᱦᱩᱭᱩᱜᱼᱟ ᱟᱨ ᱨᱮᱞᱟ ᱚᱠᱟ ᱚᱠᱟ ᱥᱚᱢᱚᱭ ᱞᱟᱜᱟᱜᱼᱟ᱾ ᱡᱮᱢᱚᱱ ᱱᱚᱣᱟ ᱫᱚ ᱠᱟᱹᱴᱤᱡ ᱪᱩᱞᱩᱝ ᱨᱟᱣᱟ ᱦᱚᱪᱚ ᱥᱮ ᱛᱷᱚᱲᱟ ᱡᱤᱞᱤᱧ ᱫᱷᱟᱨᱟ ᱵᱚᱱ ᱢᱮᱱ ᱦᱚᱪᱚᱭᱟ, ᱩᱱ ᱡᱚᱠᱷᱚᱡ ᱞᱟᱜᱟᱜᱼᱟ᱾ ᱡᱮᱢᱚᱱ ᱡᱟᱦᱟᱸᱭ ᱵᱚᱱ ᱦᱚᱦᱚᱣᱟᱭᱟ, ᱡᱟᱦᱟᱸᱭᱟᱜ ᱧᱩᱛᱩᱢ, ᱡᱮᱢᱚᱱ ᱨᱟᱢ ᱵᱚᱱ ᱦᱚᱦᱚᱭᱟ, ᱡᱮᱢᱚᱱ ᱵᱚᱱ ᱢᱮᱱᱟ ᱨᱟᱢ, ᱡᱚᱠᱷᱚᱱ ᱵᱚᱱ ᱨᱮᱞᱟ ᱦᱚᱪᱚᱭᱮᱫᱟ, ᱟᱫᱚ ᱚᱱᱮ ᱩᱱ ᱥᱚᱢᱚᱭ ᱨᱟᱢ ᱡᱚᱠᱷᱚᱱ ᱮᱢ ᱢᱮᱱᱟ, ᱚᱱᱟ ᱛᱟᱭᱚᱢ ᱨᱮ ᱦᱟᱸᱜ ᱱᱚᱣᱟ ᱫᱚ ᱞᱟᱜᱟᱜᱼᱟ᱾ ᱡᱮᱢᱚᱱ ᱵᱚᱱ ᱢᱮᱱᱟ ᱛᱟᱦᱟᱸ ᱨᱮᱛᱟ, ᱩᱱ ᱥᱚᱢᱚᱭ ᱞᱟᱜᱟᱜᱼᱟ, ᱦᱮᱸ ᱥᱮ ᱵᱟᱝ? ᱡᱮᱢᱚᱱ ᱵᱚᱱ ᱢᱮᱱᱟ ᱛᱟᱦᱟᱸ ᱨᱮᱛᱟ, ᱡᱚᱠᱷᱚᱱ ᱵᱚᱱ ᱚᱞᱟ ᱛᱟᱦᱟᱸ ᱨᱮᱛᱟ, ᱱᱚᱝᱠᱟ ᱡᱚᱠᱷᱚᱱ ᱵᱚᱱ ᱚᱞᱟ, ᱟᱫᱚ ᱩᱱ ᱥᱚᱢᱚᱭ ᱚᱱᱟ ᱛᱟᱦᱟᱸ ᱨᱮᱛᱟ ᱛᱟᱞᱟᱨᱮ ᱛᱟᱦᱟᱸ ᱡᱚᱠᱷᱚᱱ ᱵᱚᱱ ᱢᱮᱱᱫᱟ ᱛᱟᱦᱟᱸ, ᱩᱱ ᱥᱚᱢᱚᱭ ᱚᱱᱟ ᱨᱮᱞᱟᱣ ᱟᱹᱪᱩᱨ ᱞᱟᱹᱜᱤᱫ ᱜᱮ ᱚᱱᱟ ᱨᱮᱞᱟ ᱫᱚ ᱵᱚᱱ ᱞᱟᱜᱟᱣᱟ᱾ ᱴᱷᱤᱠ? ᱡᱮᱢᱚᱱ ᱡᱟᱦᱟᱱᱟᱜ ᱵᱚᱱ ᱦᱚᱦᱚᱭᱟ, ᱡᱚᱠᱷᱚᱱ ᱨᱟᱣᱟᱜ ᱛᱟᱵᱚᱱᱟ, ᱚᱱᱮ ᱩᱱ ᱡᱚᱠᱷᱚᱱ, ᱢᱟᱱᱮ ᱠᱟᱹᱴᱤᱡ ᱪᱟᱞᱟᱝ ᱡᱤᱞᱤᱧ ᱫᱷᱟᱨᱟ, ᱩᱱ ᱥᱚᱢᱚᱭ ᱱᱚᱣᱟ ᱨᱮᱞᱟ ᱫᱚ ᱞᱟᱜᱟᱜᱼᱟ᱾ ᱴᱷᱤᱠ? ᱵᱩᱡᱷᱟᱹᱣ ᱠᱮᱫᱟ ᱯᱮ? ᱱᱤᱛᱚᱝ ᱫᱚᱵᱚᱱ ᱧᱮᱞᱟ ᱯᱷᱟᱨᱠᱟ, ᱡᱮ ᱯᱷᱟᱨᱠᱟ ᱛᱤᱱ ᱥᱚᱢᱚᱭ ᱞᱟᱜᱟᱜᱼᱟ ᱟᱨ ᱚᱠᱟ ᱚᱠᱟ ᱥᱚᱢᱚᱭ ᱵᱮᱵᱚᱦᱟᱨᱟ᱾ ᱴᱷᱤᱠ? ᱛᱚ ᱯᱷᱟᱨᱠᱟ ᱫᱚ ᱱᱚᱝᱠᱟᱱ ᱥᱚᱢᱚᱭ, ᱢᱟᱱᱮ ᱠᱤᱪᱷᱩ ᱯᱷᱟᱨᱟᱠ ᱫᱷᱟᱨᱟ, ᱢᱟᱱᱮ ᱢᱤᱫ ᱫᱷᱚᱢ ᱛᱮ ᱟᱸᱡᱚᱢ ᱞᱮᱱᱠᱷᱟᱱ ᱫᱚ ᱠᱤᱪᱷᱩ ᱢᱚᱡᱽ ᱵᱟᱝ ᱟᱸᱡᱚᱢᱚᱜᱼᱟ, ᱵᱟᱹᱲᱤᱡ ᱫᱷᱟᱨᱟ ᱟᱸᱡᱚᱢᱚᱜᱼᱟ᱾ ᱚᱱᱮ ᱩᱱ ᱥᱚᱢᱚᱭ ᱚᱱᱟ ᱯᱷᱟᱨᱟᱠ ᱥᱚᱢᱚᱭ ᱵᱚᱱ ᱨᱚᱲ ᱞᱮᱠᱷᱟᱱ ᱢᱚᱡᱽ ᱟᱸᱡᱚᱢᱚᱜᱼᱟ᱾ ᱟᱫᱚ ᱪᱮᱫ ᱞᱮᱠᱟ? ᱡᱮᱢᱚᱱ ᱵᱚᱱ ᱢᱮᱱᱟ ᱟᱭᱳ ᱵᱟᱵᱟ, ᱟᱭᱳ ᱟᱨ ᱵᱟᱵᱟ, ᱵᱩᱡᱷᱟᱹᱜ ᱠᱟᱱᱟ ᱡᱮ ᱟᱭᱳ ᱟᱨ ᱵᱟᱵᱟ, ᱚᱱᱮ ᱩᱱ ᱥᱚᱢᱚᱭ ᱵᱚᱱ ᱞᱟᱜᱟᱣᱟ᱾ ᱡᱮᱢᱚᱱ ᱵᱚᱱ ᱚᱞᱟ ᱟᱭᱳ ᱟᱨ ᱟᱭᱳ, ᱪᱚᱞᱚ ᱟᱭᱳ ᱟᱨ ᱵᱟᱵᱟ᱾ ᱟᱫᱚ ᱱᱚᱣᱟ ᱠᱤᱱ ᱵᱟᱝ, ᱱᱚᱜᱼᱚᱱᱟ ᱡᱤᱱᱤᱥ ᱟᱭᱳ ᱟᱨ ᱵᱟᱵᱟ ᱢᱤᱫ ᱫᱷᱚᱢ ᱛᱮ ᱢᱮᱱ ᱞᱮᱠᱷᱟᱡ ᱫᱚ ᱵᱟᱝ ᱡᱩᱛᱩᱜ ᱠᱟᱱᱟ, ᱢᱚᱡᱽ ᱵᱟᱝ ᱟᱸᱡᱚᱢᱚᱜ ᱠᱟᱱᱟ᱾ ᱟᱨ ᱱᱩᱠᱤᱱ ᱟᱭᱳ ᱟᱨ ᱛᱷᱚᱲᱟ ᱵᱟᱵᱟ ᱢᱮᱱ ᱧᱚᱜ ᱞᱮᱠᱷᱟᱡ ᱪᱮᱫ ᱞᱮᱠᱟ ᱟᱸᱡᱚᱢᱚᱜ ᱠᱟᱱᱟ, ᱛᱷᱚᱲᱟ ᱢᱚᱡᱽ ᱧᱚᱜ᱾ ᱟᱫᱚ ᱩᱱᱠᱤᱱ ᱯᱷᱟᱨᱟᱠ ᱦᱚᱪᱚᱭ ᱞᱟᱹᱜᱤᱫ ᱜᱮ ᱱᱚᱜᱼᱚᱱᱟ ᱯᱷᱟᱨᱠᱟ ᱫᱚᱵᱚᱱ ᱞᱟᱜᱟᱣᱟ᱾ ᱴᱷᱤᱠ? ᱵᱩᱡᱷᱟᱹᱣ ᱠᱮᱫ ᱯᱮ? ᱡᱟᱦᱟᱱᱟᱜ ᱜᱮ ᱯᱷᱟᱨᱟᱠ ᱦᱚᱪᱚᱭ ᱞᱟᱹᱜᱤᱫ ᱯᱷᱟᱨᱠᱟ ᱫᱚ, ᱴᱷᱤᱠ? ᱵᱩᱡᱷᱟᱹᱣ ᱮᱫᱟ ᱥᱮ ᱵᱟᱝ? ᱦᱮᱸ᱾ ᱴᱷᱤᱠ ᱜᱮᱭᱟ ᱛᱚ? ᱱᱤᱛᱚᱝ ᱫᱚᱵᱚᱱ ᱧᱮᱞᱟ ᱚᱦᱚᱫ᱾ ᱚᱦᱚᱫ ᱫᱚ ᱛᱤᱱ ᱥᱚᱢᱚᱭ ᱞᱟᱜᱟᱜᱼᱟ ᱟᱨ ᱚᱦᱚᱫ ᱨᱮᱱᱟᱜ ᱠᱟᱹᱢᱤ ᱫᱚ ᱪᱮᱫ? ᱚᱦᱚᱫ ᱨᱮᱱᱟᱜ ᱠᱟᱹᱢᱤ ᱫᱚ ᱱᱚᱣᱟ ᱜᱮ ᱡᱮ ᱨᱟᱦᱟ ᱠᱚ ᱥᱮ ᱟᱲᱟᱝ ᱠᱚ ᱦᱚᱫ ᱩᱰᱩᱠᱟ᱾ ᱪᱤᱠᱟᱹᱭᱟᱭ? ᱦᱚᱫ ᱩᱰᱩᱠᱟ, ᱴᱷᱤᱠ? ᱛᱚ ᱪᱮᱫ ᱞᱮᱠᱟᱭ ᱦᱚᱫ ᱩᱰᱩᱠᱟ? ᱫᱮᱞᱟ ᱛᱚᱵᱮ ᱵᱚᱱ ᱧᱮᱞ ᱞᱮᱜᱮ᱾ ᱛᱚ ᱦᱚᱫ ᱩᱰᱩᱠᱟᱭ ᱪᱮᱫ ᱞᱮᱠᱟ? ᱡᱮᱢᱚᱱ ᱚᱱᱟ ᱫᱚ ᱠᱟᱹᱢᱤᱜᱼᱟ ᱛᱤᱨᱮ? ᱛᱟᱹᱯᱩᱜ ᱠᱮᱪᱮᱫ ᱟᱲᱟᱝ ᱨᱮᱱᱟᱜ ᱡᱚᱠᱷᱚᱱ ᱚᱱᱟ ᱟᱹᱲᱟᱹ ᱨᱮ ᱡᱚᱯᱚᱜᱚᱜᱼᱟ ᱵᱟᱝ, ᱥᱮ ᱱᱚᱣᱟ ᱪᱮᱫ ᱠᱚ ᱢᱮᱛᱟᱜᱼᱟ, ᱟᱹᱲᱟᱹ ᱟᱨ ᱢᱤᱫᱴᱮᱡ ᱟᱹᱲ ᱠᱚ ᱢᱮᱛᱟᱜᱼᱟ᱾ ᱟᱹᱲ ᱢᱟᱱᱮ ᱪᱮᱫ? ᱟᱹᱲ ᱢᱟᱱᱮ ᱚᱠᱠᱷᱚᱨ, ᱴᱷᱤᱠ? ᱟᱨ ᱟᱹᱲᱟᱹ ᱢᱟᱱᱮ ᱥᱚᱵᱫᱚ, ᱴᱷᱤᱠ? ᱟᱹᱲ ᱟᱨ ᱟᱹᱲᱟᱹ, ᱴᱷᱤᱠ? ᱵᱩᱡᱷᱟᱹᱣ ᱠᱮᱫᱟ ᱯᱮ? ᱛᱚ ᱚᱱᱟ ᱡᱚᱠᱷᱚᱱ ᱚᱱᱟ ᱛᱟᱹᱯᱩᱜ ᱠᱮᱪᱮᱫ ᱟᱲᱟᱝ ᱨᱮ ᱡᱚᱠᱷᱚᱱᱮ ᱡᱟᱞᱮᱫᱚᱜᱼᱟ ᱥᱮ ᱥᱮᱞᱮᱫᱚᱜᱼᱟ, ᱩᱱ ᱥᱚᱢᱚᱭ ᱜᱮ ᱚᱱᱟ ᱟᱲᱟᱝ ᱫᱚᱭ ᱦᱚᱫ ᱩᱰᱩᱠᱟ᱾ ᱡᱮᱢᱚᱱ ᱱᱚᱰᱮ ᱵᱚᱱ ᱚᱞᱟ, ᱥᱚᱨᱤ, ᱪᱮᱫ ᱦᱩᱭᱱᱟ? ᱟᱡ ᱦᱩᱭᱱᱟ ᱥᱮ? ᱟᱡ ᱦᱩᱭᱱᱟ, ᱟᱡ, ᱦᱮᱸ ᱥᱮ ᱵᱟᱝ? ᱟᱫᱚ ᱱᱚᱜᱼᱚ ᱱᱩᱱ ᱥᱚᱢᱚᱭ ᱱᱚᱜᱼᱚ ᱱᱟ ᱵᱚᱱ ᱯᱟᱲᱦᱟᱲ ᱦᱚᱪᱚᱭᱟ, ᱱᱚᱜᱼᱚᱭ ᱡᱟᱦᱟᱸ ᱟᱡ ᱠᱟᱱᱟ ᱱᱚᱣᱟᱴᱟᱜ, ᱱᱚᱣᱟ ᱡᱚᱠᱷᱚᱱ ᱵᱚᱱ ᱯᱟᱲᱦᱟᱲ ᱦᱚᱪᱚᱭᱟ, ᱟᱡ ᱵᱚᱱ ᱢᱮᱱᱟ, ᱚᱱᱮ ᱩᱱ ᱡᱚᱠᱷᱚᱡ ᱚᱱᱟ ᱚᱦᱚᱫ ᱫᱚ ᱱᱚᱰᱮ ᱵᱚᱱ ᱞᱟᱜᱟᱣᱟ᱾ ᱟᱫᱚ ᱚᱦᱚᱫ ᱵᱚᱱ ᱞᱟᱜᱟᱣ ᱞᱮᱠᱷᱟᱱ ᱱᱚᱣᱟ ᱫᱚ ᱟᱡ ᱫᱚ ᱵᱟᱝ ᱵᱮᱱᱟᱜᱼᱟ, ᱪᱮᱫ ᱵᱮᱱᱟᱜᱼᱟ? ᱟᱡ ᱵᱮᱱᱟᱜᱼᱟ᱾ ᱢᱟᱱᱮ ᱯᱩᱨᱟᱹ ᱱᱩᱭ ᱛᱟᱹᱯᱩᱜ ᱵᱟᱝ ᱠᱟᱛᱮ, ᱱᱩᱭ ᱛᱟᱹᱯᱩᱜ ᱠᱮᱪᱮᱫ ᱟᱲᱟᱝ ᱠᱟᱱᱟ ᱥᱮ ᱟᱡ? ᱛᱟᱹᱯᱩᱜ ᱠᱮᱪᱮᱫ ᱟᱲᱟᱝ ᱠᱟᱱᱟ ᱥᱮ? ᱟᱫᱚ ᱱᱩᱭ ᱛᱟᱹᱯᱩᱜ ᱠᱮᱪᱮᱫ ᱟᱲᱟᱝ ᱛᱟᱭᱚᱢ ᱨᱮ ᱱᱩᱭ ᱚᱦᱚᱫ ᱮ ᱡᱤᱞᱟᱹᱫ ᱞᱮᱱᱠᱷᱟᱡ, ᱟᱫᱚ ᱱᱩᱭ ᱟᱡ ᱫᱚᱭ ᱯᱟᱲᱦᱟᱲᱚᱜᱼᱟ, ᱯᱟᱲᱦᱟᱲ ᱠᱮᱪᱮᱫ ᱟᱲᱟᱝ ᱵᱮᱱᱟᱜᱼᱟ᱾ ᱴᱷᱤᱠ? ᱵᱩᱡᱷᱟᱹᱣ ᱠᱮᱫᱟ ᱯᱮ? ᱡᱮᱢᱚᱱ ᱵᱚᱱ ᱢᱮᱱᱟ ᱚᱜ, ᱡᱮᱢᱚᱱ ᱵᱚᱱ ᱢᱮᱱᱟ ᱚᱜ, ᱴᱷᱤᱠ ᱜᱮᱭᱟ? ᱚᱜ ᱫᱚ ᱪᱤᱞᱤ ᱠᱟᱱᱟ? ᱛᱟᱹᱯᱩᱜ ᱠᱮᱪᱮᱫ ᱟᱲᱟᱝ ᱠᱟᱱᱟ ᱥᱮ? ᱟᱨ ᱩᱱᱤ ᱚᱜ ᱛᱟᱭᱚᱢ ᱨᱮ ᱱᱚᱰᱮ ᱵᱚᱱ ᱡᱮᱞᱮᱫᱮᱭᱟ ᱱᱩᱭ, ᱛᱟᱦᱞᱮ ᱫᱚ ᱪᱮᱫ ᱵᱮᱱᱟᱜᱼᱟ? ᱪᱮᱫ ᱵᱮᱱᱟᱜᱼᱟ? ᱚᱜ ᱵᱮᱱᱟᱜᱼᱟ᱾ ᱢᱟᱱᱮ ᱯᱩᱨᱟᱹ ᱱᱩᱭ ᱫᱚᱭ ᱯᱟᱲᱦᱟᱲᱚᱜ ᱠᱟᱱᱟ, ᱴᱷᱤᱠ? ᱚᱱᱟ ᱯᱟᱲᱦᱟᱲ ᱟᱹᱪᱩᱭ ᱞᱟᱹᱜᱤᱫ ᱜᱮ ᱥᱮ ᱟᱲᱟᱝ ᱦᱚᱫ ᱩᱰᱩᱠ ᱞᱟᱹᱜᱤᱫ ᱜᱮ ᱩᱱᱤ ᱚᱦᱚᱫ ᱫᱚᱭ ᱞᱟᱜᱟᱜᱼᱟ, ᱴᱷᱤᱠ ᱜᱮᱭᱟ? ᱵᱩᱡᱷᱟᱹᱣ ᱠᱮᱫᱟ ᱯᱮ ᱛᱚ? ᱛᱚᱵᱮ ᱛᱤᱦᱤᱧᱟᱜ ᱠᱞᱟᱥ ᱨᱮᱵᱚᱱ ᱧᱮᱞ ᱠᱮᱫᱟ ᱡᱟᱯᱟᱜ ᱪᱤᱠᱤ ᱛᱤᱱ ᱜᱚᱴᱮᱱ ᱠᱟᱱᱟ, ᱛᱤᱱ ᱜᱚᱴᱮᱱ ᱢᱮᱱᱟᱜᱼᱟ, ᱟᱨ ᱡᱟᱯᱟᱜ ᱪᱤᱠᱤ ᱫᱚ ᱪᱮᱫ ᱞᱮᱠᱟ ᱞᱟᱜᱟᱛᱚᱜᱼᱟ ᱥᱮ ᱪᱮᱫ ᱞᱮᱠᱟ ᱟᱹᱲᱟᱹ ᱠᱚ ᱥᱮ ᱟᱹᱭᱟᱹᱛ ᱠᱚᱨᱮ ᱵᱟᱱᱟᱜᱼᱟ᱾ ᱴᱷᱤᱠ, ᱵᱩᱡᱷᱟᱹᱣ ᱠᱮᱫᱟ ᱯᱮ? ᱛᱚᱵᱮ ᱛᱤᱦᱤᱧᱟᱜ ᱠᱞᱟᱥ ᱫᱚ ᱱᱚᱰᱮ ᱜᱮ ᱢᱩᱪᱟᱹᱫ ᱮᱱᱟ᱾ ᱢᱟ ᱛᱚᱵᱮ ᱡᱚᱦᱟᱨ᱾